ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱟᱨ ᱢᱤᱫᱴᱮᱱ ᱫᱚᱥᱟᱨ ᱠᱟᱛᱷᱟ ᱞᱮᱠᱟᱛᱮ ᱛᱷᱚᱲᱟ ᱤᱧ ᱢᱟᱱᱮ ᱢᱤᱫ ᱜᱟᱞᱢᱟᱨᱟᱣ ᱤᱧ ᱞᱟᱹᱭ ᱠᱟᱛᱮᱧ ᱟᱸᱡᱚᱢ ᱠᱚᱣᱟ ᱜᱚᱴᱟ ᱫᱤᱥᱚᱢ ᱨᱮᱱ ᱦᱚᱲ᱾ ᱟᱨ ᱱᱚᱣᱟ ᱜᱟᱞᱢᱟᱨᱟᱣ ᱫᱚ ᱱᱚᱣᱟ ᱠᱟᱱ ᱜᱮᱭᱟ, ᱡᱟᱦᱟᱸ ᱫᱚ 30 ᱡᱩᱱ ᱯᱟᱨᱚᱢᱮᱱ, ᱱᱚᱣᱟ 30 ᱡᱩᱱ ᱦᱤᱞᱳᱜ ᱡᱟᱦᱟᱸ ᱫᱚ ᱥᱟᱱᱛᱷᱟᱞᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱡᱟᱦᱟᱸ ᱟᱡ ᱢᱤᱫᱴᱮᱱ ᱱᱤᱭᱟᱹ ᱠᱚᱢᱮᱱᱴ ᱢᱟᱫᱽᱫᱷᱚᱢ ᱛᱮ ᱜᱩᱨᱜᱩᱨᱟᱹᱣ ᱵᱟᱲᱟᱭ ᱠᱟᱱᱟ ᱠᱟᱛᱷᱟ ᱠᱚ, ᱟᱨ ᱯᱷᱮᱥᱵᱩᱠ ᱞᱟᱭᱤᱵᱷ ᱨᱮᱦᱚᱸ ᱧᱮᱞᱚᱜ ᱠᱟᱱᱟ, ᱚᱱᱟ ᱦᱚᱸᱠᱚ ᱟᱲᱟᱜ ᱟᱠᱟᱫᱟ᱾ ᱢᱤᱫᱴᱮᱱ ᱡᱟᱦᱟᱸᱴᱟᱜ ᱫᱚ ᱱᱚᱰᱮ ᱚᱱᱟ ᱪᱚᱯᱯᱚᱞ ᱨᱮᱱᱟᱝ ᱫᱩᱥᱤ ᱠᱚ ᱧᱟᱢ ᱟᱠᱟᱫᱟ, ᱟᱨ ᱚᱱᱟ ᱪᱚᱯᱯᱚᱞ ᱨᱮᱱᱟᱝ ᱫᱩᱥᱤ ᱧᱟᱢ ᱠᱟᱨᱚᱱ ᱛᱮ ᱯᱩᱨᱟᱹ ᱫᱤᱥᱚᱢ ᱨᱮ ᱠᱚᱢᱮᱱᱴ ᱨᱮ ᱜᱩᱨᱜᱩᱨᱟᱹᱣ ᱵᱟᱲᱟᱭ ᱠᱟᱱᱟ ᱠᱟᱛᱷᱟ ᱠᱚ᱾ ᱟᱨ ᱫᱚᱥᱟᱨ ᱱᱚᱢᱵᱚᱨ ᱫᱚ ᱦᱩᱭᱩᱜ ᱠᱟᱱᱟ ᱯᱷᱮᱥᱵᱩᱠ ᱨᱮᱦᱚᱸ ᱯᱩᱨᱟᱹ ᱱᱚᱣᱟ ᱫᱚ ᱜᱩᱨᱜᱩᱨᱟᱹᱣ ᱵᱟᱲᱟᱭ ᱠᱟᱱᱟ᱾ ᱟᱫᱚ ᱤᱧᱟᱹᱝ ᱵᱤᱪᱟᱹᱨ ᱫᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮᱧ ᱫᱚᱦᱚᱭᱮᱫ ᱠᱟᱱᱟ ᱱᱚᱣᱟ ᱪᱚᱯᱯᱚᱞ ᱤᱫᱤ ᱠᱟᱛᱮ᱾ ᱱᱚᱣᱟ ᱪᱚᱯᱯᱚᱞ ᱫᱚ ᱱᱚᱣᱟ ᱠᱟᱱᱟ, ᱠᱟᱨᱚᱱ ᱫᱚ ᱦᱩᱭᱩᱜ ᱠᱟᱱᱟ ᱡᱟᱦᱟᱸ ᱛᱤᱨᱮ ᱠᱷᱩᱫ ᱥᱟᱞᱠᱷᱟᱱ ᱢᱩᱨᱢᱩ ᱜᱚᱢᱠᱮ ᱟᱡ ᱛᱤᱨᱮ ᱥᱤᱫᱩ ᱢᱩᱨᱢᱩ ᱠᱟᱹᱱᱦᱩ ᱢᱩᱨᱢᱩ ᱢᱟᱞᱟᱭ ᱟᱨᱟᱣ ᱠᱮᱫ ᱠᱤᱱᱟᱭ, ᱩᱱ ᱥᱚᱢᱚᱭ ᱫᱚ ᱪᱚᱯᱯᱚᱞ ᱫᱚ ᱵᱟᱭ ᱦᱚᱨᱚᱜ ᱟᱠᱟᱫ ᱛᱟᱦᱮᱱᱟ᱾ ᱟᱨ ᱛᱤᱨᱮ ᱢᱟᱞᱟᱭ ᱟᱨᱟᱣ ᱠᱮᱫ ᱠᱤᱱᱟ, ᱪᱚᱯᱯᱚᱞ ᱵᱟᱭ ᱦᱚᱨᱚᱜ ᱟᱠᱟᱫ ᱛᱟᱦᱮᱱᱟ, ᱩᱱ ᱥᱚᱢᱚᱭ ᱫᱚ ᱩᱱᱤᱭᱟᱜ ᱡᱟᱦᱟᱸᱴᱟᱜ ᱱᱚᱣᱟ ᱯᱷᱳᱴᱳ ᱦᱩᱭᱮᱱᱟ, ᱯᱷᱳᱴᱳ ᱥᱩᱴ ᱦᱩᱭᱱᱟ, ᱱᱚᱣᱟ ᱯᱷᱳᱴᱳ ᱫᱚ ᱵᱟᱝ ᱦᱩᱭ ᱞᱮᱱᱟ᱾ ᱛᱤᱨᱮ ᱫᱚᱥᱟᱨ ᱞᱮᱠᱟᱛᱮ ᱪᱚᱯᱯᱚᱞᱮ ᱦᱚᱨᱚᱜ ᱠᱮᱫᱟ, ᱚᱱᱮ ᱩᱱ ᱥᱚᱢᱚᱭ ᱡᱟᱦᱟᱸ ᱫᱚ ᱚᱱᱮ ᱡᱚᱦᱟᱨᱮᱫ ᱠᱟᱱ ᱛᱟᱦᱮᱱᱟᱭ, ᱱᱚᱣᱟ ᱚᱠᱛᱚ ᱨᱮᱜᱮ ᱟᱨᱦᱚᱸ ᱚᱱᱟ ᱞᱟᱦᱟᱛᱮ ᱯᱷᱳᱴᱳ ᱵᱟᱝ ᱦᱩᱭ ᱞᱮᱱ ᱠᱟᱨᱚᱱ ᱛᱮ ᱪᱚᱯᱯᱚᱞ ᱫᱚᱭ ᱦᱤᱲᱤᱧ ᱠᱮᱫᱟ᱾ ᱟᱫᱚ ᱚᱱᱟ ᱚᱠᱛᱚ ᱨᱮᱜᱮ ᱯᱷᱳᱴᱳ ᱫᱚ ᱟᱨᱦᱚᱸ ᱠᱚ ᱦᱟᱛᱟᱣ ᱠᱮᱫᱟ ᱠᱚ, ᱥᱩᱴ ᱠᱮᱫᱟ ᱠᱚ᱾ ᱢᱮᱱᱠᱷᱟᱱ ᱴᱷᱤᱠ ᱜᱮᱭᱟ, ᱱᱚᱣᱟ ᱨᱮᱱᱟᱝ ᱡᱟᱦᱟᱸ ᱟᱫᱷᱟᱨ ᱵᱤᱱᱫᱩ, ᱟᱡ ᱦᱚᱸ ᱡᱟᱦᱟᱸᱴᱟᱜ ᱪᱚᱯᱯᱚᱞ ᱦᱚᱨᱚᱜ ᱠᱟᱛᱮ ᱡᱟᱦᱟᱸᱴᱟᱜ ᱜᱟᱞᱟᱛ ᱛᱮ ᱢᱮᱥᱮᱡᱽ ᱮ ᱮᱢ ᱠᱮᱫᱟ ᱡᱮ ᱤᱧ ᱫᱚ ᱠᱟᱹᱴᱤᱡ ᱪᱟᱞᱟᱝ ᱱᱚᱣᱟᱧ ᱜᱟᱹᱞᱛᱤ ᱠᱟᱫᱟ, ᱟᱡ ᱦᱚᱸ ᱱᱚᱣᱟ ᱫᱚ ᱦᱟᱹᱨᱮ ᱢᱟᱱᱟᱣ ᱠᱟᱱᱟ, ᱟᱡ ᱦᱚᱸ ᱱᱚᱣᱟ ᱫᱚ ᱢᱟᱹᱯᱷᱤᱭ ᱢᱟᱸᱜᱟᱣ ᱠᱟᱫᱟ᱾ ᱚᱱᱟ ᱞᱟᱹᱜᱤᱫ ᱛᱮ ᱪᱚᱞᱚ ᱜᱚᱴᱟ ᱫᱤᱥᱚᱢ ᱨᱮᱱ ᱦᱚᱲ ᱱᱚᱣᱟ ᱫᱚᱵᱚᱱ ᱵᱟᱲᱟᱭ ᱠᱮᱫ᱾ ᱟᱨ ᱠᱟᱛᱷᱟ ᱞᱮᱠᱟᱛᱮ ᱢᱟᱱ ᱞᱤᱭᱟ ᱠᱤ ᱡᱩᱫᱤ ᱱᱚᱣᱟ ᱢᱤᱫᱴᱮᱱ ᱵᱷᱩᱞ ᱪᱩᱠ ᱞᱮᱠᱟᱛᱮ ᱡᱩᱫᱤ ᱟᱡ ᱡᱟᱦᱟᱸᱴᱟᱜ ᱮ ᱵᱷᱩᱞ ᱟᱠᱟᱫ ᱛᱟᱦᱮᱱᱟ, ᱱᱚᱣᱟ ᱨᱮᱱᱟᱝ ᱤᱠᱟᱹᱭ ᱠᱚᱭᱮᱱᱟ, ᱟᱨ ᱚᱱᱟ ᱫᱚ ᱟᱡ ᱦᱚᱸ ᱵᱟᱭ ᱢᱮᱱᱮᱫ ᱠᱟᱱᱟ ᱡᱮ ᱤᱧ ᱫᱚ ᱵᱟᱹᱧ ᱵᱷᱩᱞ ᱟᱠᱟᱫᱟ, ᱞᱮᱠᱤᱱ ᱵᱷᱩᱞ ᱟᱠᱟᱫᱟᱭ, ᱵᱷᱩᱞ ᱨᱮᱱᱟᱝ ᱤᱠᱟᱹ ᱭᱟ ᱜᱟᱹᱞᱛᱤ ᱟᱠᱟᱫᱟᱭ, ᱜᱟᱹᱞᱛᱤ ᱨᱮᱱᱟᱝ ᱤᱠᱟᱹᱭ ᱠᱚᱭᱮᱱᱟ᱾ ᱫᱳᱥ ᱫᱚ ᱫᱳᱥ ᱠᱟᱱᱟ, ᱟᱨ ᱡᱟᱦᱟᱸᱴᱟᱜ ᱵᱷᱩᱞ ᱫᱚ ᱵᱷᱩᱞ ᱠᱟᱱᱟ ᱭᱟ ᱜᱟᱹᱞᱛᱤ ᱫᱚ ᱜᱟᱹᱞᱛᱤ ᱠᱟᱱᱟ, ᱟᱨ ᱜᱟᱹᱞᱛᱤ ᱡᱩᱫᱤ ᱤᱧ ᱜᱟᱹᱞᱛᱤ ᱠᱟᱫᱟ, ᱡᱩᱫᱤ ᱤᱠᱟᱹᱧ ᱠᱚᱠᱚᱭ ᱠᱟᱱᱟ ᱥᱟᱱᱟᱢ ᱦᱚᱲ ᱴᱷᱮᱱ ᱡᱮ ᱱᱚᱣᱟ ᱫᱚᱧ ᱜᱟᱹᱞᱛᱤ ᱠᱟᱫᱟ, ᱛᱚ ᱱᱚᱣᱟ ᱫᱚ ᱥᱟᱱᱟᱢ ᱦᱚᱲ ᱵᱤᱪᱟᱹᱨᱚᱜ ᱫᱚᱨᱠᱟᱨ ᱠᱟᱱᱟ᱾ ᱫᱚᱥᱟᱨ ᱞᱮᱠᱟᱛᱮ ᱚᱱᱟ ᱠᱷᱚᱡ ᱢᱟᱨᱟᱝ ᱵᱤᱪᱟᱹᱨ ᱱᱤᱭᱟᱹ ᱡᱤᱱᱤᱥ ᱨᱮᱱᱟᱜ ᱜᱮ, ᱡᱟᱦᱟᱸ ᱡᱟᱦᱟᱸᱭ ᱠᱚᱢᱮᱱᱴ ᱦᱚᱛᱮᱡ ᱛᱮ ᱜᱚᱴᱟ ᱫᱤᱥᱚᱢ ᱨᱮ ᱜᱩᱨᱜᱩᱨᱟᱹᱣ ᱠᱟᱛᱮ ᱠᱟᱜᱚᱡᱽ ᱡᱟᱦᱟᱸ ᱠᱚ ᱚᱞᱮᱫ ᱠᱟᱱ ᱥᱳᱥᱟᱞ ᱢᱤᱰᱤᱭᱟ ᱨᱮ, ᱚᱱᱟ ᱨᱮᱱᱟᱜ ᱟᱫᱷᱟᱨ ᱵᱤᱱᱫᱩ ᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲ ᱤᱧ ᱫᱚᱦᱚ ᱟᱵᱚ ᱠᱟᱱᱟ, ᱡᱟᱦᱟᱸ ᱫᱚ ᱱᱤᱭᱟᱹ ᱮᱜᱽᱱᱮᱱᱥ ᱨᱮᱱᱟᱝ ᱵᱷᱤᱰᱤᱭᱳ᱾ ᱮᱜᱽᱱᱮᱱᱥ ᱨᱮᱱᱟᱝ ᱵᱷᱤᱰᱤᱭᱳ ᱫᱚ ᱱᱚᱣᱟ ᱠᱟᱱ ᱜᱮᱭᱟ, ᱢᱟᱱ ᱞᱤᱭᱟ ᱠᱤ ᱛᱤᱦᱤᱧ ᱡᱩᱫᱤ ᱢᱤᱫ ᱥᱟᱞᱠᱷᱟᱱ ᱢᱩᱨᱢᱩ ᱠᱟᱹᱴᱤᱡ ᱪᱟᱞᱟᱝ ᱚᱱᱟ ᱜᱟᱹᱞᱛᱤ ᱦᱚᱛᱮᱡ ᱛᱮ ᱡᱩᱫᱤ ᱚᱱᱟ ᱪᱚᱯᱯᱚᱞ ᱨᱮᱱᱟᱝ ᱡᱩᱫᱤ ᱛᱤᱦᱤᱧ ᱫᱳᱥ ᱡᱩᱫᱤ ᱠᱚ ᱧᱟᱢ ᱟᱠᱟᱫᱟ, ᱡᱟᱦᱟᱸ ᱡᱟᱦᱟᱸᱭ ᱜᱮ ᱥᱳᱥᱟᱞ ᱢᱤᱰᱤᱭᱟ ᱨᱮᱠᱚ ᱚᱞᱮᱫ ᱠᱟᱱ ᱠᱚᱢᱮᱱᱴ, ᱡᱩᱫᱤ ᱪᱚᱯᱯᱚᱞ ᱨᱮᱱᱟᱜ ᱩᱱᱟᱹᱜ ᱢᱟᱨᱟᱝ ᱫᱳᱥ ᱧᱟᱢᱚᱜ ᱠᱟᱱᱟ, ᱚᱱᱟ ᱞᱟᱹᱜᱤᱫ ᱛᱮ ᱥᱳᱥᱟᱞ ᱢᱤᱰᱤᱭᱟ ᱚᱞ ᱚᱞ ᱛᱮᱠᱚ ᱯᱮᱨᱮᱡ ᱪᱟᱵᱟ ᱠᱮᱫᱟ, ᱜᱩᱨᱜᱩᱨᱟᱹᱣ ᱪᱟᱵᱟᱭᱮᱱᱟ ᱜᱚᱴᱟ᱾ ᱛᱚ ᱤᱧᱟᱹᱝ ᱥᱟᱣᱟᱞ ᱫᱚ ᱱᱚᱣᱟ ᱠᱟᱱᱟ, ᱡᱟᱦᱟᱸᱭᱴᱟᱜ ᱜᱮ ᱠᱚᱢᱮᱱᱴ ᱠᱚ ᱚᱞᱮᱫ ᱠᱟᱱ ᱱᱚᱣᱟ ᱵᱟᱠᱷᱨᱟ ᱛᱮ, ᱪᱚᱯᱯᱚᱞ ᱵᱟᱠᱷᱨᱟ ᱛᱮ, ᱚᱱᱟ ᱠᱷᱚᱡ ᱢᱟᱨᱟᱝ ᱫᱳᱥ ᱫᱚ ᱯᱩᱨᱟᱹ ᱱᱚᱰᱮ ᱥᱤᱫᱩ ᱢᱩᱨᱢᱩᱣᱟᱜ ᱢᱟᱭᱟᱝ ᱛᱮ ᱡᱟᱦᱟᱸ SPT act ᱚᱞ ᱟᱠᱟᱱᱟ, ᱡᱟᱦᱟᱸ ᱫᱚ ᱥᱟᱱᱛᱷᱟᱞ ᱯᱟᱨᱜᱟᱱᱟ ᱴᱮᱱᱮᱱᱥᱤ ᱮᱠᱴ, ᱵᱤᱨᱥᱟ ᱢᱩᱱᱰᱟᱣᱟᱜ ᱢᱟᱭᱟᱝ ᱛᱮ ᱚᱞ ᱟᱠᱟᱱᱟ CNT act, ᱱᱚᱣᱟ ᱵᱟᱱᱟᱨ ᱮᱠᱴ ᱛᱤᱦᱤᱧ ᱫᱚ ᱢᱟᱱ ᱞᱤᱭᱟ ᱠᱤ ᱡᱟᱦᱟᱸᱭᱴᱟᱜ ᱱᱩᱭ ᱦᱮᱢᱚᱱᱛ ᱥᱚᱨᱮᱱ ᱠᱟᱱᱟ ᱡᱷᱟᱲᱠᱷᱚᱸᱰ ᱨᱮᱱ ᱢᱩᱠᱷᱭᱟᱹ ᱢᱚᱱᱛᱨᱤ, ᱱᱩᱭ ᱢᱩᱠᱷᱭᱟᱹ ᱢᱚᱱᱛᱨᱤ ᱡᱟᱦᱟᱸᱴᱟᱜ ᱡᱷᱟᱲᱠᱷᱚᱸᱰ ᱢᱚᱴᱮᱥᱚᱱ ᱵᱤᱞ ᱡᱟᱦᱟᱸᱴᱟᱜ ᱟᱹᱜᱩᱭᱮᱫ ᱠᱟᱱ ᱱᱚᱰᱮ, ᱱᱚᱣᱟ ᱵᱤᱞ ᱦᱚᱛᱮᱡ ᱛᱮ ᱛᱤᱦᱤᱧ ᱯᱩᱨᱟᱹ SPT act ᱨᱟᱹᱯᱩᱫᱚᱜ ᱠᱟᱱᱟ᱾ ᱞᱮᱠᱤᱱ ᱱᱚᱣᱟ ᱞᱟᱹᱜᱤᱫ ᱛᱮ ᱠᱚᱢᱮᱱᱴ ᱛᱤᱱᱟᱹᱜ ᱫᱤᱱ ᱚᱞ ᱟᱠᱟᱱᱟ ᱭᱟ ᱛᱤᱱᱟᱹᱜ ᱥᱳᱥᱟᱞ ᱢᱤᱰᱤᱭᱟ ᱨᱮᱯᱮ ᱚᱞ ᱟᱠᱟᱫᱟ, ᱚᱱᱟ ᱨᱮᱱᱟᱝ ᱥᱟᱣᱟᱞ ᱟᱯᱮ ᱤᱧ ᱠᱩᱞᱤᱭᱮᱫ ᱯᱮᱭᱟ᱾ ᱢᱤᱫᱴᱮᱡ ᱪᱚᱯᱯᱚᱞ ᱦᱚᱛᱮᱡ ᱛᱮ ᱡᱩᱫᱤ ᱜᱚᱴᱟ ᱫᱤᱥᱚᱢ ᱨᱮ ᱡᱩᱫᱤ ᱚᱞ ᱯᱮᱨᱮᱡᱚᱜ ᱠᱟᱱᱟ, ᱥᱟᱱᱟᱢ ᱥᱳᱥᱟᱞ ᱢᱤᱰᱤᱭᱟ ᱠᱚ ᱠᱚᱢᱮᱱᱴ ᱚᱞ ᱯᱮᱨᱮᱡᱚᱜ ᱠᱟᱱᱟ, ᱡᱟᱦᱟᱸ ᱯᱷᱮᱥᱵᱩᱠ ᱞᱟᱭᱤᱵᱷ ᱨᱮᱦᱚᱸ ᱡᱟᱦᱟᱸ ᱰᱟᱞᱟᱜ ᱠᱟᱱᱟ ᱱᱚᱣᱟ, ᱛᱚ ᱤᱧᱟᱹᱝ ᱥᱟᱣᱟᱞ ᱫᱚ ᱱᱚᱣᱟ ᱠᱟᱱ ᱛᱤᱧᱟ, ᱡᱟᱵ ᱡᱷᱟᱲᱠᱷᱚᱸᱰ ᱨᱮᱱᱟᱝ SPT act ᱟᱨ CNT act ᱱᱚᱰᱮ ᱨᱟᱹᱯᱩᱫ ᱨᱮᱱᱟᱝ ᱭᱟ ᱥᱚᱝᱥᱳᱫᱷᱚᱱ ᱨᱮᱱᱟᱝ ᱮ ᱠᱩᱨᱩᱢᱩᱴᱩᱭᱮᱫ ᱠᱟᱱᱟ, ᱭᱟ ᱱᱚᱣᱟ ᱨᱮᱱᱟᱝ ᱟᱫᱷᱟᱨ ᱵᱤᱱᱫᱩᱭ ᱯᱮᱥ ᱟᱠᱟᱫᱟ, ᱛᱚ ᱚᱱᱟ ᱞᱟᱹᱜᱤᱫ ᱛᱮ ᱱᱚᱣᱟ ᱢᱟ ᱪᱚᱯᱯᱚᱞ ᱠᱷᱚᱡ ᱢᱟ ᱢᱟᱨᱟᱝ ᱫᱳᱥ ᱠᱟᱱᱟ᱾ ᱱᱚᱣᱟ ᱢᱟ ᱪᱚᱯᱯᱚᱞ ᱠᱷᱚᱡ ᱫᱚ ᱢᱟᱨᱟᱝ ᱠᱷᱟᱛᱟᱨᱱᱟᱠ ᱠᱟᱹᱱᱩᱱ ᱨᱟᱹᱯᱩᱫ ᱨᱮᱱᱟᱝ ᱱᱤᱭᱚᱢᱮ ᱟᱹᱜᱩᱭᱮᱫ ᱠᱟᱱᱟ ᱱᱚᱰᱮ᱾ ᱚᱱᱟ ᱞᱟᱹᱜᱤᱫ ᱛᱮ ᱥᱳᱥᱟᱞ ᱢᱤᱰᱤᱭᱟ ᱨᱮ ᱠᱚᱢᱮᱱᱴ ᱫᱚ ᱛᱤᱱᱟᱹᱜ ᱫᱤᱱ ᱯᱮ ᱚᱞ ᱠᱮᱫᱟ? ᱤᱧᱟᱹᱜ ᱥᱟᱣᱟᱞ, ᱱᱚᱣᱟ ᱥᱟᱣᱟᱞ ᱨᱮᱱᱟᱝ ᱡᱟᱵᱟᱵ ᱫᱚ ᱯᱩᱨᱟᱹ ᱫᱤᱥᱚᱢ ᱨᱮᱱ ᱦᱚᱲ ᱛᱤᱦᱤᱧ ᱫᱚ ᱱᱚᱣᱟ ᱠᱚᱢᱮᱱᱴ ᱚᱞᱚᱜ ᱵᱟᱞᱟ ᱫᱚᱠᱚ ᱮᱢᱟ ᱯᱮᱭᱟ, ᱟᱨ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮᱦᱚᱸ ᱤᱧ ᱦᱚᱸᱧ ᱮᱢᱟ ᱯᱮ ᱠᱟᱱᱟ᱾ ᱫᱚᱥᱟᱨ ᱱᱚᱢᱵᱚᱨ ᱨᱮᱱᱟᱝ ᱥᱟᱣᱟᱞ, ᱫᱚᱥᱟᱨ ᱱᱚᱢᱵᱚᱨ ᱨᱮᱱᱟᱝ ᱥᱟᱣᱟᱞ ᱫᱚ ᱱᱚᱣᱟ ᱦᱩᱭᱩᱜ ᱠᱟᱱᱟ, ᱢᱟᱱ ᱞᱤᱭᱟ ᱠᱤ ᱡᱟᱦᱟᱸ ᱫᱚ ᱥᱤᱫᱩ ᱢᱩᱨᱢᱩ ᱛᱟᱠᱚᱨᱮᱱ ᱪᱷᱟᱰᱣᱟ ᱵᱚᱝᱥᱚ, ᱡᱟᱦᱟᱸᱭ ᱫᱚ ᱨᱟᱢᱮᱥᱣᱚᱨ ᱢᱩᱨᱢᱩ, ᱫᱤᱱ ᱠᱟᱞᱚᱢ ᱡᱟᱦᱟᱸ ᱪᱟᱞᱟᱣᱮᱱ 12 ᱛᱟᱹᱨᱤᱠᱷ ᱦᱤᱞᱳᱜ, ᱱᱚᱣᱟ 12 ᱡᱩᱱ ᱨᱮᱠᱚ ᱦᱟᱛᱭᱟᱣ ᱟᱠᱟᱫᱮᱭᱟ ᱨᱟᱢᱮᱥᱣᱚᱨ ᱢᱩᱨᱢᱩ᱾ ᱱᱩᱭ ᱨᱟᱢᱮᱥᱣᱚᱨ ᱢᱩᱨᱢᱩᱣᱟᱜ ᱱᱤᱛ ᱫᱷᱟᱹᱵᱤᱡ ᱛᱮ CBI ᱡᱟᱸᱪ ᱵᱟᱝ ᱦᱩᱭ ᱟᱠᱟᱱᱟ᱾ ᱚᱱᱟ ᱞᱟᱹᱜᱤᱫ ᱛᱮ ᱦᱟᱹᱠᱩ ᱦᱟᱹᱠᱩ ᱛᱤᱦᱤᱧ ᱦᱮᱢᱚᱱᱛ ᱥᱚᱨᱮᱱᱮ ᱨᱚᱴᱮ ᱪᱟᱵᱟᱣ ᱟᱠᱟᱫ ᱠᱚᱣᱟ ᱜᱚᱴᱟ ᱫᱤᱥᱚᱢ ᱨᱮᱱ ᱦᱚᱲ᱾ CBI ᱡᱟᱸᱪ ᱦᱩᱭᱩᱜᱼᱟ ᱢᱮᱱᱛᱮ ᱱᱚᱣᱟ ᱥᱟᱱᱟᱢ ᱜᱚᱴᱟ ᱫᱤᱥᱚᱢ ᱨᱮᱱ ᱦᱚᱲ ᱢᱤᱫᱴᱮᱱ ᱯᱮᱯᱟᱨ ᱢᱟᱫᱽᱫᱷᱚᱢ ᱛᱮ ᱵᱟᱨᱜᱟᱞᱟᱣ ᱪᱟᱵᱟ ᱠᱮᱫ ᱠᱚᱣᱟ ᱟᱨ ᱱᱚᱣᱟ ᱠᱟᱛᱷᱟᱭ ᱩᱠᱩ ᱠᱮᱫᱟᱭ᱾ ᱭᱟᱱᱤ ᱠᱤ ᱫᱩᱥᱢᱟᱱ ᱠᱚ ᱥᱟᱱᱟᱢᱮ ᱵᱟᱧᱪᱟᱣ ᱠᱮᱫ ᱠᱚᱣᱟ ᱟᱨ ᱡᱟᱦᱟᱸ ᱥᱤᱫᱩ ᱢᱩᱨᱢᱩ ᱛᱟᱠᱚ ᱨᱮᱱ ᱡᱟᱦᱟᱸᱭᱴᱟᱜ ᱵᱚᱝᱥᱚ ᱠᱟᱱᱟᱭ, ᱱᱩᱭ ᱵᱚᱝᱥᱚ ᱫᱚ ᱟᱢ ᱫᱚ ᱵᱷᱟᱲ ᱢᱮ, ᱪᱟᱞᱟᱜ ᱢᱮ ᱡᱟᱦᱟᱸ ᱛᱮᱜᱮ᱾ ᱚᱱᱟ ᱞᱟᱹᱜᱤᱫ ᱛᱮ ᱥᱟᱱᱟᱢ ᱠᱷᱚᱱ ᱢᱟᱨᱟᱝ ᱫᱩᱥᱤᱫᱟᱨ ᱫᱚᱭ ᱦᱩᱭᱩᱜ ᱠᱟᱱᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ᱾ ᱱᱚᱣᱟ ᱞᱟᱹᱜᱤᱫ ᱛᱮ ᱥᱳᱥᱟᱞ ᱢᱤᱰᱤᱭᱟ ᱨᱮᱫᱚ ᱛᱤᱱᱟᱹᱜ ᱫᱤᱱ ᱠᱚᱢᱮᱱᱴ ᱨᱮᱯᱮ ᱚᱞ ᱟᱠᱟᱫᱟ? ᱟᱨ ᱡᱟᱦᱟᱸ ᱱᱚᱣᱟ ᱡᱟᱸᱪ ᱵᱟᱭ ᱦᱩᱭ ᱦᱚᱪᱚ ᱟᱠᱟᱫ ᱨᱟᱢᱮᱥᱣᱚᱨ ᱢᱩᱨᱢᱩᱣᱟᱜ ᱦᱟᱛᱭᱟ ᱡᱟᱦᱟᱸ ᱦᱩᱭ ᱟᱠᱟᱱ, ᱡᱚᱵᱠᱤ ᱵᱟᱨᱦᱮᱴ ᱵᱤᱫᱷᱟᱱ ᱥᱚᱵᱷᱟ ᱠᱷᱚᱱ, ᱥᱟᱦᱮᱵᱽᱜᱚᱸᱡᱽ ᱠᱷᱚᱱ, ᱚᱸᱰᱮ ᱠᱷᱚᱱ ᱠᱷᱩᱫ ᱟᱡ ᱮ ᱡᱤᱛᱟᱹᱣ ᱟᱠᱟᱱᱟ, ᱱᱤᱛᱚᱜ ᱚᱸᱰᱮᱱᱟᱜ ᱡᱤᱛᱟᱹᱣ ᱨᱮ ᱢᱩᱠᱷᱭᱚᱢᱚᱱᱛᱨᱤ ᱢᱮᱱᱟᱭᱟ᱾ ᱱᱚᱣᱟ ᱡᱟᱸᱪ ᱯᱟᱲᱛᱟᱞ ᱵᱟᱝ ᱦᱩᱭᱩᱜ ᱠᱟᱱᱟ, ᱚᱱᱟ ᱨᱮᱱᱟᱝ ᱡᱟᱦᱟᱸ ᱪᱚᱯᱯᱚᱞ ᱵᱟᱠᱷᱨᱟ ᱛᱮ ᱯᱷᱮᱥᱵᱩᱠ ᱞᱟᱭᱤᱵᱷ ᱨᱮ ᱛᱮᱦᱮᱧ ᱟᱯᱮ ᱯᱮ ᱮᱢ ᱟᱠᱟᱫᱟ, ᱛᱚ ᱛᱮᱦᱮᱧ ᱡᱟᱸᱪ ᱯᱟᱲᱛᱟᱞ ᱨᱟᱢᱮᱥᱣᱚᱨ ᱢᱩᱨᱢᱩᱣᱟᱜ ᱦᱟᱛᱭᱟ ᱠᱟᱛᱮ ᱵᱟᱝ ᱦᱩᱭᱩᱜ ᱠᱟᱱᱟ᱾ ᱛᱮᱦᱮᱧ ᱦᱮᱢᱚᱱᱛ ᱥᱚᱨᱮᱱ ᱮ ᱮᱲᱮᱭᱮᱫ ᱠᱚᱣᱟ ᱱᱩᱠᱩ ᱥᱤᱫᱩ ᱢᱩᱨᱢᱩ ᱛᱟᱠᱚᱣᱟᱜ ᱵᱚᱝᱥᱚ ᱨᱮᱱ᱾ ᱱᱚᱣᱟ ᱞᱟᱹᱜᱤᱫ ᱛᱮ ᱯᱷᱮᱥᱵᱩᱠ ᱞᱟᱭᱤᱵᱷ ᱨᱮ ᱛᱤᱱᱟᱹᱜ ᱜᱟᱱ ᱟᱯᱮ ᱨᱤᱯᱳᱨᱴ ᱫᱚᱥᱛᱟᱣᱮᱡᱽ ᱯᱮ ᱟᱲᱟᱜ ᱟᱠᱟᱫᱟ? ᱤᱧ ᱱᱚᱣᱟ ᱵᱟᱲᱟᱭ ᱥᱟᱱᱟᱭᱤᱫᱤᱧ ᱠᱟᱱᱟ᱾ ᱛᱤᱥᱨᱟ ᱱᱚᱢᱵᱚᱨ ᱨᱮᱱᱟᱝ ᱠᱟᱛᱷᱟ, ᱡᱚᱵ ᱱᱚᱰᱮ ᱥᱟᱦᱮᱵᱽᱜᱚᱸᱡᱽ ᱨᱮ ᱡᱟᱦᱟᱸᱭᱴᱟᱜ ᱛᱟᱦᱮᱸ ᱠᱟᱱᱟ ᱱᱩᱭ ᱨᱩᱯᱟ ᱛᱤᱨᱠᱤ, ᱢᱤᱫᱴᱮᱱ ᱫᱟᱨᱚᱜᱟ ᱡᱤ, ᱱᱩᱭ ᱢᱮᱰᱟᱢ ᱫᱟᱨᱚᱜᱟ ᱡᱟᱦᱟᱸᱭᱴᱟᱜ ᱛᱟᱦᱮᱸ ᱠᱟᱱ, ᱱᱩᱭ ᱵᱟᱠᱷᱨᱟ ᱛᱮ ᱱᱤᱛ ᱫᱷᱟᱹᱵᱤᱡ ᱛᱮ ᱱᱟᱭᱟᱭ ᱵᱟᱭ ᱧᱟᱢ ᱟᱠᱟᱫᱟ, ᱡᱚᱵᱠᱤ ᱢᱤᱫᱴᱮᱱ ᱯᱩᱞᱤᱥ ᱯᱚᱫᱟᱫᱷᱤᱠᱟᱨᱤ ᱛᱟᱦᱮᱸ ᱠᱟᱱᱟ, ᱩᱱᱤ ᱯᱚᱫᱟᱫᱷᱤᱠᱟᱨᱤ ᱪᱮᱛᱟᱱ ᱨᱮ ᱛᱤᱱᱟᱹᱜ ᱵᱮᱨᱟᱦᱢᱤ ᱛᱮ ᱱᱩᱭ ᱠᱚ ᱦᱟᱛᱭᱟᱣ ᱟᱠᱟᱫᱮᱭᱟ, ᱡᱟᱦᱟᱸ ᱛᱟᱠ ᱨᱤᱯᱳᱨᱴ ᱵᱩᱡᱷᱟᱹᱣ ᱟᱠᱟᱱᱟ, ᱚᱱᱟ ᱞᱟᱹᱜᱤᱫ ᱛᱮᱦᱚᱸ ᱛᱮᱦᱮᱧ ᱦᱮᱢᱚᱱᱛ ᱥᱚᱨᱮᱱ ᱢᱤᱫᱴᱮᱱ ᱦᱚᱸ ᱡᱟᱸᱪ ᱯᱟᱲᱛᱟᱞ ᱨᱤᱯᱳᱨᱴ ᱵᱟᱭ ᱮᱢ ᱟᱠᱟᱫᱟ᱾ ᱟᱨ ᱡᱟᱸᱪ ᱯᱟᱲᱛᱟᱞ ᱨᱤᱯᱳᱨᱴ ᱡᱩᱫᱤ ᱮᱢᱮᱫ ᱠᱟᱱ ᱠᱷᱟᱡ ᱫᱚ ᱱᱚᱣᱟ ᱫᱚ ᱯᱩᱞᱤᱥ ᱠᱚᱢᱤᱥᱚᱱᱟᱨ ᱮ ᱮᱢᱟᱣᱟᱠᱚ ᱠᱟᱱᱟ, ᱡᱟᱦᱟᱸ ᱫᱚ ᱯᱩᱞᱤᱥ ᱠᱚ ᱵᱟᱧᱪᱟᱣᱮᱫ ᱠᱟᱱᱟ, ᱱᱚᱣᱟ ᱱᱩᱭ ᱫᱳᱥᱤ ᱠᱚ ᱵᱟᱧᱪᱟᱣ ᱤᱫᱤ ᱠᱟᱱᱟ ᱡᱟᱦᱟᱸᱭᱴᱟᱜ ᱯᱩᱞᱤᱥ, ᱩᱱᱠᱩ ᱯᱩᱞᱤᱥ ᱜᱮ ᱟᱨᱦᱚᱸ ᱱᱚᱣᱟ ᱡᱟᱸᱪ ᱯᱟᱲᱛᱟᱞ ᱞᱟᱹᱜᱤᱫ ᱛᱮ ᱨᱤᱯᱳᱨᱴ ᱮ ᱮᱢᱟᱣᱟᱠᱚ ᱠᱟᱱᱟ ᱦᱮᱢᱚᱱᱛ ᱥᱚᱨᱮᱱ᱾ ᱱᱚᱣᱟ ᱫᱚ ᱜᱟᱞᱟᱛ ᱠᱟᱱᱟ᱾ ᱱᱚᱣᱟ ᱞᱟᱹᱜᱤᱫ ᱛᱮ ᱥᱳᱥᱟᱞ ᱢᱤᱰᱤᱭᱟ ᱨᱮ, ᱱᱚᱣᱟ ᱞᱟᱹᱜᱤᱫ ᱛᱮ ᱯᱷᱮᱥᱵᱩᱠ ᱞᱟᱭᱤᱵᱷ ᱨᱮ, ᱱᱚᱣᱟ ᱞᱟᱹᱜᱤᱫ ᱛᱮ ᱟᱨ ᱟᱨ ᱡᱤᱱᱤᱥ ᱨᱮ ᱛᱤᱱᱟᱹᱜ ᱫᱤᱱ ᱟᱯᱮ ᱠᱚᱢᱮᱱᱴ ᱨᱮᱯᱮ ᱚᱞ ᱟᱠᱟᱫᱟ, ᱚᱱᱟ ᱤᱧ ᱟᱵᱚᱣᱟᱜ ᱫᱤᱥᱚᱢ ᱭᱩᱴᱩᱵᱽ ᱦᱚᱛᱮᱡ ᱛᱮᱧ ᱡᱟᱦᱟᱸᱴᱟᱜ ᱫᱚ ᱪᱮᱞᱮᱧᱡᱟᱨ ᱠᱟᱱ ᱛᱤᱧᱟᱹ, ᱱᱚᱣᱟ ᱤᱧ ᱠᱩᱞᱤ ᱠᱟᱹᱱᱟᱹᱧ᱾ ᱟᱫᱚ ᱚᱱᱟ ᱢᱮᱱᱛᱮ ᱛᱮᱦᱮᱧ ᱥᱟᱱᱛᱷᱟᱞᱤ ᱵᱷᱟᱥᱟ ᱵᱟᱝ ᱞᱟᱹᱜᱩᱜ ᱠᱟᱱᱟ, ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱲ ᱥᱚᱨᱠᱟᱨ ᱛᱟᱦᱮᱱ ᱛᱩᱞᱩᱡ ᱥᱟᱱᱛᱷᱟᱞᱤ ᱵᱟᱠᱷᱨᱟ ᱛᱮ ᱢᱤᱫ ᱠᱟᱛᱷᱟ ᱦᱚᱸ ᱵᱟᱭ ᱨᱚᱲᱮᱫ ᱠᱟᱱᱟ ᱱᱚᱰᱮ ᱡᱮ ᱡᱟᱦᱟᱸ ᱫᱚ ᱥᱟᱱᱛᱷᱟᱞᱤ ᱚᱞ ᱪᱤᱠᱤ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜᱼᱟ ᱥᱮ ᱵᱟᱝ ᱦᱩᱭᱩᱜᱼᱟ᱾ ᱱᱚᱣᱟ ᱢᱮᱱᱛᱮ ᱯᱷᱮᱥᱵᱩᱠ ᱞᱟᱭᱤᱵᱷ ᱨᱮ, ᱥᱳᱥᱟᱞ ᱢᱤᱰᱤᱭᱟ ᱨᱮ, ᱤᱭᱩᱴᱤᱭᱩᱵ ᱨᱮ ᱤᱛᱭᱟᱫᱤ ᱨᱮ ᱛᱤᱱᱟᱹᱜ ᱫᱤᱱ ᱯᱮ ᱚᱞ ᱟᱠᱟᱫᱟ, ᱡᱚᱵᱠᱤ ᱥᱟᱞᱠᱷᱟᱱ ᱢᱩᱨᱢᱩ ᱢᱤᱫᱴᱮᱱ ᱪᱚᱯᱯᱚᱞ ᱨᱮᱱᱟᱜ ᱫᱩᱥᱤ ᱯᱮ ᱧᱟᱢ ᱠᱮᱫ ᱛᱟᱭ ᱠᱷᱟᱡ ᱫᱚ ᱛᱤᱦᱤᱧ ᱫᱚ ᱥᱳᱥᱟᱞ ᱢᱤᱰᱤᱭᱟ ᱦᱚᱸ ᱯᱮ ᱯᱮᱨᱮᱡ ᱪᱟᱵᱟ ᱠᱮᱫᱟ, ᱯᱷᱮᱥᱵᱩᱠ ᱞᱟᱭᱤᱵᱷ ᱯᱮ ᱯᱮᱨᱮᱡ ᱪᱟᱵᱟ ᱠᱮᱫᱟ, ᱛᱤᱦᱤᱧ ᱫᱚ ᱣᱟᱴᱥᱮᱯ ᱯᱮ ᱯᱮᱨᱮᱡ ᱪᱟᱵᱟ ᱠᱮᱫᱟ ᱢᱤᱫᱴᱮᱱ ᱪᱚᱯᱯᱚᱞ ᱠᱟᱨᱚᱱ ᱛᱮ᱾ ᱛᱚ ᱪᱚᱯᱯᱚᱞ ᱠᱷᱚᱡ ᱢᱟᱨᱟᱝ ᱫᱩᱥᱤ ᱢᱟ ᱛᱤᱦᱤᱧ ᱫᱚ ᱱᱚᱰᱮ ᱨᱟᱢᱮᱥᱣᱚᱨ ᱢᱩᱨᱢᱩ, ᱨᱩᱯᱟ ᱛᱤᱨᱠᱤ, ᱥᱟᱱᱛᱟᱞᱤ ᱵᱷᱟᱥᱟ, SPT act, CNT act, ᱡᱚᱛᱚ ᱡᱤᱱᱤᱥ ᱱᱚᱰᱮ ᱩᱞᱞᱚᱝᱜᱷᱚᱱ ᱪᱟᱵᱟ ᱠᱮᱫᱟᱭ ᱱᱩᱭ᱾ ᱱᱚᱣᱟ ᱞᱟᱹᱜᱤᱫ ᱛᱮ ᱛᱤᱱᱟᱹᱜ ᱫᱤᱱ ᱠᱚᱢᱮᱱᱴ ᱯᱮ ᱚᱞ ᱠᱮᱫᱟ, ᱯᱷᱮᱥᱵᱩᱠ ᱨᱮ ᱛᱤᱱᱟᱹᱜ ᱫᱤᱱ ᱯᱮ ᱟᱲᱟᱜ ᱠᱮᱫᱟ ᱫᱟᱥᱛᱟᱣᱮᱡᱽ? ᱛᱚ ᱤᱥᱠᱟ ᱢᱚᱛᱞᱚᱵ ᱫᱚ ᱦᱩᱭᱩᱜ ᱠᱟᱱᱟ ᱡᱮ ᱢᱤᱫᱴᱮᱱ ᱪᱚᱯᱯᱚᱞ ᱨᱮᱜᱮ ᱫᱩᱥᱤ ᱢᱮᱱᱟᱜ ᱛᱟᱯᱮᱭᱟ ᱟᱯᱮ ᱫᱚ, ᱚᱱᱟ ᱨᱮᱜᱮ ᱱᱚᱡᱚᱨ ᱢᱮᱱᱟᱜ ᱛᱟᱯᱮᱭᱟ᱾ ᱯᱩᱨᱟᱹ ᱡᱷᱟᱲᱠᱷᱚᱸᱰ ᱫᱤᱥᱚᱢ ᱨᱮ ᱥᱟᱱᱟᱢ ᱡᱤᱱᱤᱥᱮ ᱵᱮᱨᱵᱟᱫ ᱪᱟᱵᱟᱭᱮᱫ ᱠᱟᱱ ᱛᱟᱵᱚᱣᱟ, ᱱᱚᱣᱟ ᱞᱟᱹᱜᱤᱫ ᱛᱮ ᱱᱚᱡᱚᱨ ᱫᱚ ᱵᱟᱹᱱᱩᱜ ᱛᱟᱯᱮᱭᱟ᱾ ᱛᱚ ᱪᱮᱫ ᱞᱮᱠᱟᱱ ᱵᱤᱪᱟᱹᱨ ᱠᱟᱱᱟ ᱯᱮ? ᱛᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱤᱧ ᱵᱤᱪᱟᱹᱨᱤᱧ ᱫᱚᱦᱚᱭᱮᱫ ᱠᱟᱱᱟ, ᱡᱚᱵᱠᱤ ᱟᱯᱮᱭᱟᱜ ᱥᱚᱪ ᱜᱟᱞᱟᱛ ᱜᱮᱛᱟ ᱯᱮᱭᱟ᱾ ᱚᱱᱟ ᱪᱚᱯᱯᱚᱞ ᱫᱚ ᱟᱞᱚ ᱯᱮ ᱯᱟᱥᱱᱟᱣ ᱵᱟᱲᱟᱭᱟ᱾ ᱯᱟᱥᱱᱟᱣ ᱯᱮ ᱥᱟᱱᱛᱟᱞᱤ ᱵᱷᱟᱥᱟ ᱞᱟᱹᱜᱩᱜ ᱥᱮ ᱵᱟᱝ, ᱯᱟᱥᱱᱟᱣ ᱯᱮ ᱨᱟᱢᱮᱥᱣᱚᱨ ᱢᱩᱨᱢᱩᱣᱟᱜ ᱱᱚᱰᱮ CBI ᱡᱟᱸᱪ ᱦᱩᱭᱩᱜ ᱥᱮ ᱵᱟᱝ, ᱯᱟᱥᱱᱟᱣ ᱯᱮ ᱱᱚᱰᱮ ᱨᱩᱯᱟ ᱛᱤᱨᱠᱤᱭᱟᱜ ᱡᱟᱸᱪ ᱦᱩᱭᱩᱜ ᱥᱮ ᱵᱟᱝ, ᱯᱟᱥᱱᱟᱣ ᱯᱮ ᱱᱚᱰᱮ ᱥᱟᱱᱛᱟᱞᱤ ᱨᱟᱡᱽ ᱵᱷᱟᱥᱟ ᱞᱟᱹᱜᱩᱜ ᱥᱮ ᱵᱟᱝ, CNT SPT ᱥᱚᱠᱛᱤ ᱞᱟᱹᱜᱩᱜ ᱥᱮ ᱵᱟᱝ, ᱚᱱᱟ ᱠᱚ ᱯᱟᱥᱱᱟᱣ ᱯᱮ ᱯᱷᱮᱥᱵᱩᱠ ᱞᱟᱭᱤᱵᱷ ᱨᱮ, ᱥᱳᱥᱟᱞ ᱢᱤᱰᱤᱭᱟ ᱨᱮ, ᱡᱚᱛᱚ ᱡᱤᱱᱤᱥ ᱨᱮ᱾ ᱱᱚᱣᱟ ᱫᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱤᱧ ᱫᱚ ᱵᱤᱪᱟᱹᱨᱤᱧ ᱥᱩᱡᱷᱟᱣ ᱠᱚ ᱡᱚᱛᱚᱧ ᱮᱢᱟ ᱯᱮ ᱠᱟᱱᱟ᱾ ᱟᱨ ᱡᱩᱫᱤ ᱠᱷᱟᱹᱞᱤ ᱪᱚᱯᱯᱚᱞ ᱢᱚᱛᱚᱡ ᱜᱮᱯᱮ ᱨᱚᱲᱟ, ᱛᱚ ᱤᱥᱠᱟ ᱢᱚᱛᱞᱚᱵ ᱵᱤᱪᱟᱹᱨᱤᱭᱟᱹ ᱦᱚᱲ ᱫᱚᱯᱮ ᱵᱟᱝ ᱠᱟᱱᱟ, ᱠᱳᱭ ᱱᱟ ᱠᱳᱭ ᱯᱟᱨᱴᱤ ᱨᱮᱱ ᱫᱟᱞᱟᱞ ᱠᱟᱱᱟ ᱯᱮ ᱟᱯᱮ᱾ ᱛᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱤᱧ ᱜᱚᱴᱟ ᱫᱤᱥᱚᱢ ᱨᱮᱱ ᱦᱚᱲ ᱚᱱᱟ ᱪᱚᱯᱯᱚᱞ ᱨᱮᱫᱚ ᱪᱟᱨᱪᱟ ᱟᱞᱚ ᱦᱩᱭᱩᱜ ᱢᱟ᱾ ᱱᱤᱛᱚᱝ ᱫᱚ ᱪᱚᱯᱯᱚᱞ ᱵᱟᱹᱜᱤ ᱠᱟᱛᱮ ᱫᱚ ᱟᱵᱚᱣᱟᱜ ᱥᱚᱢᱟᱡᱽ ᱞᱟᱹᱜᱤᱫ ᱛᱮ ᱡᱟᱦᱟᱸ ᱡᱟᱦᱟᱸ ᱠᱚ ᱠᱟᱛᱷᱟᱧ ᱢᱮᱱ ᱠᱮᱫ, ᱚᱱᱟ ᱞᱟᱹᱜᱤᱫ ᱛᱮ ᱪᱟᱨᱪᱟ ᱦᱩᱭᱩᱜ ᱢᱟ, ᱠᱚᱢᱮᱱᱴ ᱦᱩᱭᱩᱜ ᱢᱟ, ᱯᱷᱮᱥᱵᱩᱠ ᱞᱟᱭᱤᱵᱷ ᱠᱚ ᱥᱟᱱᱟᱢ ᱟᱲᱟᱜᱚᱜ ᱢᱟ ᱡᱮ ᱪᱮᱫ ᱤᱧ ᱱᱚᱣᱟ ᱥᱟᱹᱦᱤ ᱵᱤᱪᱟᱹᱨᱤᱧ ᱞᱟᱹᱭ ᱠᱮᱫᱟ ᱥᱮ ᱜᱟᱞᱟᱛ ᱵᱤᱪᱟᱹᱨᱤᱧ ᱞᱟᱹᱭ ᱠᱮᱫᱟ᱾ ᱜᱚᱴᱟ ᱫᱤᱥᱚᱢ ᱨᱮᱱ ᱦᱚᱲ ᱛᱮᱦᱮᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱧᱮᱞ ᱠᱟᱛᱮ ᱵᱤᱪᱟᱹᱨ ᱵᱚᱱ ᱫᱚᱦᱚᱭ ᱢᱟ ᱭᱟ ᱵᱤᱪᱟᱹᱨ ᱵᱚᱱ ᱟᱸᱡᱚᱢ ᱢᱟ, ᱟᱨ ᱱᱚᱣᱟ ᱜᱮ ᱜᱚᱴᱟ ᱫᱤᱥᱚᱢ ᱨᱮᱱ ᱦᱚᱲ ᱵᱚᱱ ᱵᱤᱪᱟᱹᱨᱚᱜ ᱢᱟ᱾ ᱱᱤᱭᱟᱹ ᱠᱚ ᱴᱚᱯᱤᱠᱥ ᱫᱚᱦᱚ ᱠᱟᱛᱮ ᱛᱮᱦᱮᱧ ᱱᱚᱰᱮ ᱠᱟᱛᱷᱟᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾